ᱪᱚᱢᱠᱟᱣ ᱵᱩᱡᱷᱟᱹᱣ ᱠᱮᱫᱟ, ᱦᱮᱸ, ᱪᱳᱣᱫᱷᱩᱨᱤ ᱠᱚ ᱮᱥᱴᱤᱜᱼᱟ, ᱢᱚᱱᱰᱚᱞ ᱯᱮ ᱮᱥᱴᱤᱜᱼᱟ, ᱱᱚᱜᱼᱚ ᱱᱚᱝᱠᱟ᱾ ᱡᱟᱦᱟᱸ ᱞᱮᱠᱟ ᱰᱤᱮᱢ ᱟᱯᱮ ᱥᱟᱶ ᱛᱮᱦᱮᱧ ᱡᱟᱦᱟᱸ ᱞᱮᱠᱟᱭ ᱵᱮᱵᱚᱦᱟᱨ ᱠᱮᱫᱟ, ᱱᱚᱣᱟ ᱠᱷᱚᱱᱟᱜ ᱠᱤ ᱱᱚᱣᱟ ᱵᱩᱡᱷᱟᱹᱜ ᱠᱟᱱᱟ ᱩᱱᱤ ᱠᱩᱲᱢᱤ ᱠᱚ ᱥᱟᱯᱳᱨᱴᱮᱫ ᱠᱚᱣᱟᱭ? ᱛᱚ ᱜᱟᱛᱮ ᱠᱚ, ᱯᱚᱥᱪᱤᱢ ᱵᱟᱝᱞᱟ ᱟᱹᱫᱤᱵᱟᱹᱥᱤ ᱥᱚᱢᱟᱡᱽ ᱠᱚᱞᱭᱟᱱ ᱩᱱᱱᱚᱭᱚᱱ ᱥᱚᱢᱤᱛᱤᱭᱟᱜ ᱟᱹᱭᱩᱨ ᱥᱩᱛᱩᱜ ᱛᱮ ᱡᱟᱦᱟᱸ ᱟᱱᱫᱳᱞᱚᱱ ᱥᱮ ᱰᱮᱯᱩᱴᱮᱥᱚᱱ ᱡᱚᱢᱟ ᱰᱤᱮᱢ ᱚᱯᱷᱤᱥ ᱨᱮ ᱮᱢ ᱦᱩᱭ ᱞᱮᱱᱟ, ᱚᱱᱟ ᱦᱩᱭᱮᱱ ᱛᱟᱞᱮᱭᱟ᱾ ᱟᱨ ᱱᱤᱛᱚᱜ ᱫᱚ ᱤᱧ ᱚᱲᱟᱜ ᱤᱧ ᱨᱩᱣᱟᱹᱲ ᱠᱟᱱᱟ᱾ ᱟᱫᱚ ᱦᱟᱸᱜ ᱠᱷᱟᱱ ᱠᱚ ᱨᱩᱣᱟᱹᱲ ᱪᱟᱵᱟ ᱠᱟᱱᱟ, ᱤᱧ ᱜᱮ ᱢᱩᱪᱟᱹᱫ ᱨᱤᱧ ᱛᱟᱦᱮᱸ ᱠᱟᱱᱟ᱾ ᱤᱧ ᱢᱩᱪᱟᱹᱫ ᱨᱤᱧ ᱛᱟᱦᱮᱸ ᱠᱟᱱᱟ ᱵᱚᱞᱛᱮ ᱜᱚᱢᱠᱮ ᱠᱚ ᱛᱟᱠᱚ ᱟᱹᱰᱤ ᱤᱢᱯᱚᱨᱴᱮᱱᱴ ᱤᱢᱯᱚᱨᱴᱮᱱᱴ ᱠᱟᱛᱷᱟ ᱠᱚ ᱢᱮᱱᱮᱫ ᱛᱟᱦᱮᱱ ᱜᱮ, ᱟᱨ ᱚᱱᱟ ᱠᱚ ᱵᱟᱠᱷᱨᱟ ᱟᱨ ᱫᱤᱱᱟᱹᱢ ᱠᱷᱚᱵᱚᱨ ᱤᱭᱩᱴᱩᱵᱽ ᱪᱮᱱᱮᱞ ᱨᱤᱱᱤᱡ ᱚᱱᱟ ᱫᱟᱫᱟ ᱥᱟᱶ ᱧᱟᱯᱟᱢ ᱦᱩᱭ ᱞᱮᱱᱟ᱾ ᱟᱫᱚ ᱩᱱᱠᱤᱱ ᱥᱟᱶ ᱧᱟᱯᱟᱢ ᱠᱷᱟᱹᱛᱤᱨ ᱜᱮ ᱱᱚᱣᱟ ᱫᱮᱨᱤ ᱧᱚᱜ ᱮᱱᱟᱹᱧ ᱠᱟᱹᱴᱤᱡ ᱟᱨᱠᱤ᱾ ᱰᱮᱯᱩᱴᱮᱥᱚᱱ ᱦᱩᱭᱱᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱠᱷᱚᱱᱟᱜ, ᱟᱨ ᱚᱱᱟ ᱥᱟᱶᱛᱮ ᱟᱨᱚ ᱟᱹᱰᱤ ᱟᱭᱢᱟ ᱜᱟᱛᱮ ᱜᱟᱶᱛᱟ ᱠᱚᱦᱚᱸ ᱜᱚᱲᱚ ᱜᱚᱯᱚᱲᱚ ᱨᱮᱠᱚ ᱛᱟᱦᱮᱸ ᱠᱟᱱᱟ᱾ ᱢᱮᱱᱠᱷᱟᱱ ᱛᱮᱦᱮᱧ ᱡᱟᱦᱟᱸ ᱰᱮᱯᱩᱴᱮᱥᱚᱱ ᱦᱩᱭᱱᱟ, ᱱᱚᱣᱟ ᱯᱚᱥᱪᱤᱢ ᱵᱟᱝᱞᱟ ᱯᱚᱱᱚᱛ ᱨᱮᱱᱟᱜ ᱛᱤᱱᱟᱹᱜ ᱛᱤᱱᱟᱹᱜ ᱡᱮᱞᱟ ᱨᱮ ᱛᱮᱦᱮᱧ ᱰᱮᱯᱩᱴᱮᱥᱚᱱ ᱦᱩᱭᱱᱟ? ᱛᱮᱦᱮᱧ ᱫᱚ ᱮᱠᱫᱚᱢ ᱟᱞᱮ ᱥᱮᱱᱴᱨᱟᱞᱟᱭᱤᱡᱽ, ᱢᱟᱱᱮ ᱥᱴᱮᱴ ᱡᱩᱲᱮ, ᱯᱩᱨᱟᱹ ᱳᱭᱮᱥᱴ ᱵᱮᱝᱜᱚᱞ ᱡᱩᱲᱮ ᱥᱩষ্ঠু ᱮᱵᱚᱝ ᱥᱩশৃঙ্খল ᱵᱷᱟᱵᱮ ᱚᱨᱜᱟᱱᱟᱭᱤᱡᱽ ᱞᱮ ᱠᱚᱨᱟᱣ ᱞᱮᱫᱟ᱾ ᱱᱚᱣᱟ ᱡᱟᱭᱜᱟ ᱨᱮ ᱮᱠᱫᱚᱢ ᱥᱯᱮᱥᱤᱯᱷᱤᱠ 17ᱴᱤ ᱰᱤᱮᱢ ᱚᱯᱷᱤᱥ ᱨᱮ ᱡᱮ ᱟᱵᱚᱱᱟᱜ ᱢᱤᱫᱴᱮᱱ ᱫᱤᱱ ᱨᱮ ᱮᱠᱤ ᱫᱤᱱᱮ ᱮᱴ ᱮ ᱴᱟᱭᱤᱢ 1:30ᱴᱟᱨ ᱥᱚᱢᱚᱭ ᱰᱤᱮᱢ ᱴᱷᱮᱱ ᱱᱚᱣᱟ ᱰᱮᱯᱩᱴᱮᱥᱚᱱ ᱴᱟᱭᱤᱢ ᱫᱷᱟᱨᱡᱚ ᱦᱩᱭ ᱞᱮᱱᱟ᱾ ᱟᱫᱚ ᱠᱤᱪᱷᱩ ᱰᱤᱮᱢ ᱚᱯᱷᱤᱥ ᱨᱮᱫᱚ ᱠᱤᱪᱷᱩ ᱴᱟᱞᱵᱟᱦᱟᱱᱟ ᱪᱟᱞᱟᱣ ᱞᱮᱱᱟ, ᱱᱚᱣᱟ ᱯᱚᱥᱪᱤᱢ ᱢᱮᱫᱽᱱᱤᱯᱩᱨ ᱨᱮᱦᱚᱸ ᱴᱟᱞᱵᱟᱦᱟᱱᱟ ᱪᱟᱞᱟᱜ ᱠᱟᱱ ᱛᱟᱦᱮᱱᱟ᱾ ᱠᱟᱨᱚᱱ ᱟᱵᱚ ᱫᱚ ᱱᱚᱰᱮ ᱠᱤᱪᱷᱩ ᱯᱨᱟᱥᱚᱝᱜᱤᱠᱚᱛᱟ ᱞᱟᱹᱭ ᱨᱮᱱᱟᱜ ᱞᱟᱹᱠᱛᱤ ᱢᱮᱱᱟᱜᱼᱟ᱾ ᱠᱟᱨᱚᱱ ᱦᱩᱭᱩᱜ ᱠᱟᱱᱟ, ᱟᱹᱫᱤᱢ ᱡᱟᱹᱛᱤ ᱜᱮ ᱡᱚᱠᱷᱚᱱ ᱜᱮ ᱟᱠᱚᱣᱟᱜ ᱡᱮ ᱡᱚᱢᱟᱜ ᱧᱩᱣᱟᱜ ᱵᱟᱝᱠᱷᱟᱱ ᱡᱟᱦᱟᱱᱟᱜ ᱡᱤᱣᱤ ᱞᱟᱹᱜᱤᱫ ᱡᱟᱦᱟᱸ ᱠᱤᱪᱷᱩ ᱥᱚᱢᱚᱥᱥᱟ ᱱᱤᱭᱮ ᱞᱟᱹᱭ ᱠᱚ ᱦᱤᱡᱩᱜᱼᱟ, ᱟᱹᱫᱤᱢ ᱡᱟᱹᱛᱤ ᱞᱟᱹᱜᱤᱫ ᱫᱚ ᱠᱤᱱᱛᱩ ᱰᱤᱮᱢ ᱠᱚ ᱟᱠᱚ ᱥᱟᱯᱲᱟᱣ ᱵᱟᱠᱚ ᱛᱟᱦᱮᱱᱟ, ᱥᱚᱢᱚᱭ ᱜᱮ ᱵᱟᱝ ᱠᱩᱲᱟᱹᱜ ᱛᱟᱠᱚᱣᱟ᱾ ᱟᱪᱪᱷᱟ, ᱱᱚᱰᱮ ᱠᱷᱚᱱᱟᱜ ᱜᱮ ᱱᱚᱣᱟ ᱵᱩᱡᱷᱟᱹᱜ ᱠᱟᱱᱟ ᱡᱮ ᱛᱟᱦᱚᱞᱮ ᱩᱱᱤ ᱡᱟᱦᱟᱸ ᱞᱮᱠᱟ ᱰᱤᱮᱢ ᱟᱯᱮ ᱥᱟᱶ ᱛᱮᱦᱮᱧ ᱡᱟᱦᱟᱸ ᱞᱮᱠᱟᱭ ᱵᱮᱵᱚᱦᱟᱨ ᱠᱮᱫᱟ, ᱱᱚᱣᱟ ᱠᱷᱚᱱᱟᱜ ᱜᱮ ᱱᱚᱣᱟ ᱵᱩᱡᱷᱟᱹᱜ ᱠᱟᱱᱟ ᱩᱱᱤ ᱠᱩᱲᱢᱤ ᱠᱚ ᱥᱟᱯᱳᱨᱴᱮᱫ ᱠᱚᱣᱟᱭ? ᱥᱟᱯᱳᱨᱴ ᱫᱚ ᱞᱟᱹᱭ ᱵᱟᱝ ᱜᱟᱱᱚᱜ ᱠᱟᱱᱟ᱾ ᱟᱫᱚ ᱵᱤᱥᱚᱭ ᱫᱚ ᱡᱟᱦᱟᱸ ᱛᱤᱸᱜᱩ ᱞᱮᱱᱟ ᱡᱮ ᱡᱚᱱᱚᱥᱚᱢᱟᱜᱚᱢ ᱱᱚᱣᱟ ᱠᱚ ᱠᱟᱹᱡ ᱠᱚ ᱰᱤᱞᱮᱜᱼᱟ, 1:30ᱴᱟ ᱠᱷᱚᱱᱟᱜ 15 ᱢᱤᱱᱤᱴ ᱠᱟᱹᱡ ᱫᱮᱨᱤ ᱞᱮᱱ ᱛᱟᱞᱮᱭᱟ᱾ ᱱᱤᱭᱟᱹ ᱦᱚᱸ ᱵᱩᱡᱷᱟᱹᱣ ᱞᱟᱹᱠᱛᱤ ᱠᱟᱱᱟ ᱡᱮ ᱱᱚᱝᱠᱟᱱ ᱤᱭᱟᱹ ᱠᱚᱨᱮ ᱥᱚᱢᱟᱵᱮᱥ ᱨᱮᱫᱚ ᱵᱮᱥᱤ ᱴᱟᱭᱤᱢ ᱞᱮᱴ ᱦᱩᱭ ᱫᱟᱲᱮᱭᱟᱜ ᱜᱮᱭᱟ᱾ ᱟᱫᱚ ᱡᱟᱭᱦᱳᱠ, ᱱᱚᱰᱮ 15 ᱢᱤᱱᱤᱴ ᱯᱚᱨᱮ ᱟᱡᱨᱮᱱ ᱯᱨᱚᱛᱤᱱᱤᱫᱷᱤ ᱫᱤᱭᱮ ᱦᱚᱦᱚ ᱤᱫᱤ ᱠᱮᱫᱮᱭᱟᱭ᱾ ᱦᱚᱦᱚ ᱤᱫᱤ ᱠᱟᱛᱮ ᱟᱞᱮ 3 ᱢᱤᱱᱤᱴ ᱫᱷᱚᱨᱮ ᱫᱩᱲᱩᱵ ᱞᱮᱱᱟ᱾ ᱛᱟᱨᱯᱚᱨᱮ ᱟᱡ ᱩᱰᱩᱝ ᱪᱟᱞᱟᱣ ᱞᱮᱱᱟ, ᱢᱤᱫ ᱫᱷᱟᱣ ᱠᱩᱞᱤ ᱦᱩᱭ ᱞᱮᱱᱟ ᱡᱮ ᱩᱰᱩᱝ ᱪᱟᱞᱟᱜ ᱠᱟᱱᱟᱢ ᱪᱮᱫ ᱠᱷᱟᱹᱛᱤᱨ? ᱢᱮᱰᱟᱢ ᱨᱮᱥᱯᱮᱠᱴ ᱠᱟᱛᱮ ᱜᱮ ᱞᱟᱹᱭ ᱦᱩᱭᱱᱟ᱾ ᱟᱫᱚ ᱩᱱᱤ ᱞᱟᱹᱭ ᱠᱮᱫᱟ, ᱤᱧᱟᱹᱜ ᱢᱤᱫᱴᱮᱱ ᱤᱢᱟᱨᱡᱮᱱᱥᱤ ᱠᱟᱹᱢᱤ ᱢᱮᱱᱟᱜᱼᱟ, ᱛᱤᱨᱮᱢ ᱦᱤᱡᱩᱜᱼᱟ? ᱟᱫᱚ ᱞᱟᱹᱭ ᱫᱟᱭ ᱫᱮᱨᱤᱜᱼᱟ᱾ ᱛᱟᱨᱯᱚᱨᱮ ᱯᱨᱚᱥᱟᱥᱚᱱ ᱴᱷᱮᱱ ᱞᱟᱹᱭ ᱠᱟᱛᱮ ᱡᱮ ᱟᱞᱮ ᱰᱤᱮᱢ, ᱟᱨ ᱩᱱ ᱥᱚᱢᱚᱭ ᱢᱤᱫᱴᱮᱱ ᱯᱨᱚᱥᱟᱥᱚᱱ ᱡᱚᱠᱷᱚᱱ ᱠᱩᱞᱤ ᱦᱩᱭᱱᱟ, ᱯᱩᱞᱤᱥ ᱯᱨᱚᱥᱟᱥᱚᱱ, ᱩᱱᱠᱩ ᱠᱚ ᱞᱟᱹᱭ ᱠᱮᱫᱟ, ᱮᱰᱤᱮᱢ ᱢᱮᱰᱟᱢ, ᱮᱰᱤᱮᱢ ᱨᱮᱰᱤ ᱢᱮᱱᱟᱭᱟ, ᱚᱸᱰᱮ ᱜᱮ ᱟᱯᱮᱭᱟᱜ ᱢᱮᱢᱳᱨᱮᱱᱰᱟᱢ ᱥᱟᱵᱢᱤᱴ ᱯᱮ᱾ ᱠᱤᱱᱛᱩ ᱥᱟᱹᱨᱤ ᱠᱟᱛᱷᱟ ᱱᱤᱭᱟᱹ ᱞᱟᱹᱭ ᱠᱟᱛᱮ ᱯᱨᱚᱠᱟᱥ ᱵᱟ ᱩᱪᱷᱟᱹᱱ ᱨᱮᱱᱟᱜ ᱞᱟᱹᱠᱛᱤ ᱦᱩᱭᱩᱜ ᱠᱟᱱᱟ ᱡᱮ ᱟᱵᱚ ᱫᱚ ᱠᱤᱱᱛᱩ ᱯᱟᱹᱦᱤᱞ ᱦᱚᱸ ᱡᱟᱦᱟᱸ ᱢᱮᱫ ᱛᱮᱠᱚ ᱧᱮᱧᱟᱢ ᱠᱟᱜ ᱵᱚᱱᱟ, ᱱᱤᱛᱚᱜ ᱦᱚᱸ ᱡᱟᱹᱱᱤᱡ ᱪᱚ ᱚᱱᱮ ᱚᱱᱠᱟ ᱢᱮᱫ ᱵᱩᱡᱷᱟᱹᱜ ᱠᱟᱱ ᱜᱮᱭᱟ᱾ ᱠᱟᱹᱡ ᱠᱷᱩᱵ ᱮᱠᱴᱟ ᱵᱷᱟᱜᱮ ᱞᱮᱠᱟ ᱢᱟᱹᱱᱢᱤ ᱞᱮᱠᱟ ᱫᱚ ᱦᱚᱭᱛᱳ ᱦᱩᱭᱩᱜ ᱠᱟᱱᱟ᱾ ᱯᱷᱮᱠ ᱥᱟᱨᱴᱤᱯᱷᱤᱠᱮᱴ ᱱᱤᱭᱮ ᱡᱚᱠᱷᱚᱱ ᱟᱞᱮ ᱞᱮ ᱞᱟᱹᱭ ᱠᱮᱫᱟ, ᱟᱡ ᱠᱤᱪᱷᱩ ᱪᱚᱢᱠᱟᱣ ᱥᱟᱺᱦᱤᱡ ᱮ ᱵᱩᱡᱷᱟᱹᱣ ᱠᱮᱫᱟ, ᱪᱚᱢᱠᱟᱣ ᱵᱩᱡᱷᱟᱹᱣ ᱠᱮᱫᱟ, ᱦᱮᱸ, ᱪᱳᱣᱫᱷᱩᱨᱤ ᱠᱚ ᱮᱥᱴᱤᱜᱼᱟ, ᱢᱚᱱᱰᱚᱞ ᱠᱚ ᱮᱥᱴᱤᱜᱼᱟ, ᱱᱚᱜᱼᱚ ᱱᱚᱝᱠᱟᱱ ᱠᱤᱪᱷᱩ ᱚᱱᱟ ᱤᱥᱩ ᱨᱤᱞᱮᱴᱮᱰ ᱠᱟᱛᱷᱟ ᱠᱚ ᱨᱟᱠᱟᱵ ᱮᱱᱟ᱾ ᱟᱫᱚ ᱚᱱᱟ ᱫᱚ ᱪᱚᱢᱠᱟᱣ ᱜᱮ ᱵᱩᱡᱷᱟᱹᱣ ᱠᱮᱫ ᱨᱮᱦᱚᱸᱭ, ᱟᱫᱚ ᱢᱮᱰᱟᱢ ᱚᱱᱟᱜᱮ ᱤᱧ ᱢᱮᱛᱟᱫᱮᱭᱟᱹᱧ ᱡᱮ, ᱢᱮᱰᱟᱢ, ᱱᱚᱜᱼᱚ ᱱᱚᱣᱟ ᱵᱤᱥᱚᱭ ᱠᱚ ᱱᱤᱭᱮ ᱞᱟᱦᱟᱞᱮ ᱦᱮᱡ ᱟᱠᱟᱱᱟ᱾ ᱟᱫᱚ ᱢᱮᱰᱟᱢ ᱰᱤᱮᱢ ᱴᱷᱮᱱ ᱜᱮ ᱥᱮᱴᱮᱨ ᱵᱟᱠᱚ ᱥᱮᱴᱮᱨ ᱦᱚᱪᱚ ᱟᱠᱟᱫ ᱞᱮᱭᱟ, ᱵᱤᱥᱤ ᱞᱚᱵᱤ ᱚᱯᱷᱤᱥᱟᱨ ᱴᱷᱮᱱ ᱜᱮ ᱯᱟᱹᱦᱤᱞ ᱠᱚ ᱟᱠᱚᱴ ᱟᱠᱟᱫᱟ, ᱥᱚᱢᱚᱥᱛᱚ ᱰᱚᱠᱩᱢᱮᱱᱴ ᱞᱟᱦᱟ ᱛᱮᱞᱮ ᱮᱢ ᱟᱠᱟᱫᱟ, ᱡᱟᱦᱟᱸ ᱰᱚᱠᱩᱢᱮᱱᱴ ᱫᱚ ᱰᱤᱮᱢ ᱦᱮᱡ ᱠᱟᱛᱷᱟ, ᱠᱤᱱᱛᱩ ᱟᱹᱵᱤᱱ ᱡᱟᱦᱟᱸ ᱞᱮᱠᱟ ᱪᱚᱢᱠᱟᱜ ᱠᱟᱱᱟ ᱵᱤᱱ, ᱚᱱᱟ ᱛᱮᱜᱮ ᱵᱩᱡᱷᱟᱹᱜ ᱠᱟᱱᱟ ᱛᱟᱦᱚᱞᱮ ᱚᱱᱟ ᱠᱚᱫᱚ ᱵᱷᱟᱭᱟ ᱦᱚᱭᱮ ᱚᱸᱰᱮ ᱜᱮ ᱛᱟᱦᱮᱸ ᱠᱟᱱᱟ᱾ ᱟᱫᱚ ᱚᱱᱟ ᱠᱷᱟᱹᱛᱤᱨ ᱡᱟᱭᱦᱳᱠ, ᱟᱡ ᱫᱚ ᱥᱚᱫᱤᱪᱪᱷᱟ ᱮᱵᱚᱝ ᱯᱚᱡᱤᱴᱤᱵᱷ ᱟᱥᱥᱟᱥ ᱮᱢ ᱟᱠᱟᱫᱟᱭ, ᱱᱚᱝᱠᱟᱱ ᱤᱥᱩ ᱠᱚ ᱡᱩᱫᱤ ᱛᱟᱦᱮᱱᱟ, ᱟᱯᱮᱭᱟᱜ ᱯᱷᱮᱠ ᱥᱟᱨᱴᱤᱯᱷᱤᱠᱮᱴ ᱱᱤᱭᱮ ᱱᱚᱣᱟ ᱴᱟᱭᱴᱮᱞ ᱠᱚᱯᱮ ᱞᱟᱹᱭᱫᱟ, ᱢᱚᱱᱰᱚᱞ, ᱢᱟᱭᱛᱤ, ᱪᱳᱣᱫᱷᱩᱨᱤ, ᱱᱚᱣᱟ ᱠᱚ ᱱᱤᱭᱮ ᱟᱨᱚ ᱦᱤᱡᱩᱜ ᱯᱮ, ᱤᱧ ᱚᱵᱚᱥᱥᱚ ᱮᱠᱫᱚᱢ ᱩᱭᱤᱛᱷ ᱴᱟᱭᱤᱢ ᱟᱨᱠᱤ, ᱡᱮᱢᱚᱱ ᱡᱚᱛᱚᱴᱩᱠᱩ ᱥᱚᱢᱚᱭ ᱞᱟᱜᱟᱜ ᱛᱟᱨ ᱢᱚᱫᱽᱫᱷᱮ ᱡᱮ ᱚᱱᱟ ᱠᱮᱱᱥᱮᱞᱮᱥᱚᱱ ᱤᱧ ᱵᱮᱵᱚᱥᱛᱷᱟ ᱠᱚᱨᱟᱣᱟᱹᱧ᱾ ᱮᱵᱚᱝ ᱟᱡ ᱦᱚᱸ ᱠᱟᱛᱷᱟ ᱮᱢ ᱦᱩᱭ ᱟᱠᱟᱱᱟ, ᱱᱮᱠᱥᱴ ᱴᱟᱭᱤᱢ ᱵᱟᱨ ᱵᱟᱨ ᱞᱮ ᱟᱢ ᱴᱷᱮᱱ ᱞᱮ ᱦᱤᱡᱩᱜᱼᱟ, ᱟᱢ ᱞᱮᱠᱟᱱ ᱵᱚᱸᱜᱟ ᱞᱮᱠᱟᱱ ᱡᱮ ᱢᱤᱫᱴᱮᱱ ᱯᱨᱚᱥᱟᱥᱚᱱᱤᱠ ᱡᱮ ᱱᱮᱛᱨᱤ ᱞᱮ ᱧᱟᱢ ᱟᱠᱟᱫᱮᱭᱟ, ᱡᱮ ᱚᱱᱟ ᱠᱷᱟᱹᱛᱤᱨ ᱟᱫᱚ ᱞᱮ ᱦᱤᱡᱩᱜᱼᱟ ᱚᱵᱚᱥᱥᱳᱭ᱾ ᱱᱚᱣᱟ ᱟᱫᱚ ᱠᱟᱛᱷᱟ ᱱᱚᱣᱟ ᱫᱟᱹᱵᱤ ᱡᱟᱦᱟᱸ ᱯᱷᱮᱠ ᱮᱥᱴᱤ ᱥᱟᱨᱴᱤᱯᱷᱤᱠᱮᱴ ᱟᱨ ᱥᱟᱶ ᱥᱟᱶᱛᱮ ᱠᱩᱲᱢᱤ ᱠᱚ ᱟᱞᱚ ᱠᱚ ᱮᱥᱴᱤ ᱢᱟ, ᱱᱚᱣᱟ ᱡᱟᱦᱟᱸ ᱫᱟᱹᱵᱤ ᱢᱮᱱᱟᱜᱼᱟ, ᱱᱚᱣᱟ ᱫᱟᱹᱵᱤ ᱪᱷᱟᱲᱟ ᱠᱤ ᱟᱨᱦᱚᱸ ᱮᱴᱟᱜ ᱱᱤᱝᱠᱟᱹᱱᱟᱜ ᱟᱨᱦᱚᱸ ᱫᱟᱹᱵᱤ ᱢᱮᱱᱟᱜᱼᱟ ᱠᱤ? ᱫᱟᱹᱵᱤ ᱫᱚ ᱱᱟᱱᱟ ᱦᱩᱱᱟᱹᱨᱟᱜ ᱡᱟᱦᱟᱸ ᱟᱵᱚ ᱥᱟᱱᱛᱟᱲ ᱜᱟᱛᱟᱠ ᱥᱟᱶᱛᱮ ᱮᱴᱟᱜ ᱜᱟᱛᱟᱠ ᱠᱚᱨᱮ ᱡᱟᱦᱟᱸ ᱢᱟᱱᱮ ᱟᱵᱚ ᱯᱨᱚᱠᱨᱤᱛᱤ ᱮᱥᱴᱤ ᱟᱹᱫᱤᱵᱟᱹᱥᱤ ᱢᱮᱱᱟᱜ ᱵᱚᱱᱟ, ᱟᱹᱰᱤ ᱠᱤᱪᱷᱩ ᱫᱟᱹᱵᱤ ᱫᱟᱣᱟ ᱦᱚᱸ ᱚᱸᱰᱮ ᱱᱚᱣᱟ ᱥᱟᱞᱟᱜ ᱦᱚᱸ ᱥᱮᱞᱮᱫ ᱦᱩᱭᱱᱟ᱾ ᱠᱟᱨᱚᱱ ᱟᱹᱫᱤᱵᱟᱹᱥᱤᱭᱟᱜ ᱥᱚᱢᱚᱥᱥᱟ ᱢᱟ ᱠᱚᱢ ᱵᱟᱝ ᱠᱟᱱᱟ᱾ ᱥᱠᱩᱞ ᱠᱚᱞᱮᱡᱽ, ᱛᱟᱨᱯᱚᱨᱮ ᱯᱷᱮᱠ ᱮᱥᱴᱤ, ᱛᱟᱨᱯᱚᱨᱮ ᱟᱨᱚ ᱚᱱᱱᱟᱱᱱᱚ ᱡᱟᱦᱟᱸ ᱥᱩᱡᱳᱜᱽ ᱥᱩᱵᱤᱫᱷᱟ, ᱡᱮᱢᱚᱱ ᱦᱩᱭᱩᱜ ᱠᱟᱱᱟ, ᱟᱹᱞᱤᱧ ᱦᱚᱸ ᱚᱸᱰᱮ ᱞᱤᱧ ᱡᱮ ᱪᱟᱞᱟᱣ ᱮᱱᱟ, ᱚᱸᱰᱮ ᱞᱟᱹᱭ ᱠᱟᱛᱮ ᱠᱤᱪᱷᱩ ᱟᱨᱚ ᱮᱴᱟᱜ ᱤᱥᱩ ᱢᱟᱱᱮ ᱞᱟᱹᱭ ᱥᱚᱫᱚᱨ ᱠᱮᱫᱟᱞᱮ᱾ ᱰᱤᱮᱢ ᱢᱮᱰᱟᱢ ᱥᱟᱞᱟᱜ ᱟᱹᱰᱤ ᱜᱷᱟᱹᱲᱤᱡ ᱜᱮ ᱜᱟᱞᱢᱟᱨᱟᱣ ᱦᱩᱭᱱᱟ ᱱᱚᱣᱟ ᱤᱫᱤ ᱠᱟᱛᱮ᱾ ᱟᱫᱚ ᱚᱱᱟ ᱨᱮᱦᱚᱸ ᱮᱴᱟᱜ ᱤᱥᱩ ᱵᱚᱞᱛᱮ ᱱᱚᱣᱟ ᱠᱚ ᱡᱟᱦᱟᱸ ᱟᱵᱚ ᱥᱠᱩᱞ ᱠᱚᱨᱮ ᱥᱚᱢᱚᱥᱥᱟ, ᱵᱤᱵᱷᱤᱱᱱᱚ ᱥᱠᱚᱞᱟᱨᱥᱤᱯ, ᱚᱱᱟ ᱠᱟᱛᱷᱟ ᱦᱚᱸ ᱜᱟᱞᱢᱟᱨᱟᱣ ᱦᱩᱭᱱᱟ᱾ ᱮᱵᱚᱝ ᱩᱱᱤ ᱥᱚᱸᱜᱮ ᱨᱮ ᱚᱸᱰᱮ ᱛᱟᱦᱮᱸ ᱠᱟᱱᱟᱭ ᱯᱤᱳᱰᱟᱵᱞᱤᱭᱩ ᱩᱱᱤ ᱚᱯᱷᱤᱥᱟᱨ, ᱩᱱᱤ ᱚᱱᱟ ᱞᱟᱹᱭ ᱫᱟ ᱵᱟᱝ, ᱧᱮᱞ ᱦᱩᱭᱩᱜᱼᱟ᱾ ᱟᱨ ᱡᱟᱦᱟᱸ ᱠᱤᱪᱷᱩ ᱥᱟᱱᱛᱟᱞᱤ ᱢᱤᱰᱤᱭᱟᱢ ᱨᱮᱱᱟᱜ ᱥᱚᱢᱚᱥᱥᱟ